ᱱᱚᱣᱟ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱛᱳᱭᱳ ᱨᱟᱭᱵᱟᱨ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝᱵᱚᱱ ᱟᱭᱩᱢᱟᱹᱱ ᱫᱟᱲᱮᱭᱟᱜᱼᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱥᱤᱵᱤᱞ ᱥᱟᱸᱫᱮᱥ ᱭᱩᱴᱩᱵᱽ ᱪᱮᱱᱮᱞ ᱱᱤᱛᱚᱜ ᱦᱟᱹᱵᱤᱡ ᱛᱮ ᱡᱟᱦᱟᱸ ᱡᱩᱫᱤ ᱟᱹᱣᱨᱤ ᱵᱚᱱ ᱥᱟᱵᱥᱠᱨᱟᱭᱤᱵᱟ, ᱟᱯᱮ ᱫᱚ ᱫᱮ ᱞᱚᱜᱚᱱ ᱟᱨᱟᱜ ᱠᱟᱞᱟᱨ ᱛᱮ ᱚᱞ ᱟᱠᱟᱱ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱨᱮ ᱡᱚᱜᱽᱜᱮᱥᱚᱨ ᱧᱩᱛᱩᱢᱟᱱ ᱢᱤᱫᱴᱟᱝ ᱛᱟᱱᱛᱤ ᱠᱚᱲᱟᱭ ᱛᱟᱦᱮᱸ ᱠᱟᱱᱟ᱾ ᱩᱱᱤ ᱫᱚ ᱴᱩᱣᱟᱹᱨ ᱜᱮ ᱛᱟᱦᱮᱸ ᱠᱟᱱᱟ᱾ ᱟᱡ ᱮᱥᱠᱟᱨ ᱜᱮᱭᱟᱭ᱾ ᱟᱫᱚᱭ ᱦᱟᱨᱟ ᱡᱩᱣᱟᱹᱱ ᱮᱱ ᱠᱷᱟᱱ ᱫᱚ ᱥᱤᱛᱩᱝ ᱫᱤᱱ ᱡᱚᱠᱷᱮᱡ ᱢᱤᱫᱴᱟᱝ ᱜᱟᱰᱟ ᱵᱮᱰᱟ ᱨᱮ ᱛᱚᱨᱢᱩᱡᱽ ᱟᱨ ᱠᱷᱤᱲᱩᱣᱟᱹ ᱠᱚᱭ ᱨᱚᱦᱚᱭᱟᱱᱟ᱾ ᱟᱫᱚ ᱟᱹᱰᱤ ᱵᱟᱹᱲᱤᱡ ᱡᱚᱭᱮᱱ ᱛᱟᱭᱟ᱾ ᱟᱫᱚ ᱵᱮᱞᱮ ᱮᱦᱚᱵ ᱮᱱ ᱠᱷᱟᱱ ᱫᱚᱭ ᱟᱹᱠᱷᱨᱤᱧᱟ ᱟᱨ ᱤᱱᱟᱹ ᱛᱮᱜᱮ ᱟᱱᱟᱡᱽ ᱮ ᱠᱤᱨᱤᱧ ᱟᱹᱜᱩ ᱡᱚᱝᱟ᱾ ᱟᱫᱚ ᱚᱱᱟ ᱛᱟᱠ ᱨᱮᱜᱮ ᱢᱤᱫᱴᱟᱝ ᱛᱳᱭᱳ ᱫᱚ ᱚᱱᱟ ᱠᱷᱤᱲᱩᱣᱟᱹ ᱡᱚᱢᱮ ᱯᱟᱹᱨᱠᱟᱹᱣ ᱮᱱᱟ᱾ ᱟᱫᱚ ᱫᱤᱱ ᱜᱮ ᱡᱚᱢ ᱛᱟᱭᱟᱭ᱾ ᱟᱫᱚᱭ ᱢᱮᱱᱟ, "ᱪᱮᱞᱮ ᱵᱷᱟᱞᱟ ᱱᱚᱣᱟ ᱫᱚᱠᱚ ᱡᱚᱢᱮᱫ ᱛᱤᱧᱟ?" ᱟᱫᱚᱭ ᱩᱭᱩᱝ ᱵᱟᱲᱟ ᱠᱮᱫ ᱫᱚ ᱛᱳᱭᱳᱭ ᱯᱟᱸᱡᱟᱭ ᱧᱮᱞ ᱧᱟᱢ ᱠᱮᱫᱟ᱾ ᱟᱫᱚᱭ ᱢᱮᱱ ᱠᱮᱫᱟ, "ᱱᱩᱭ ᱛᱳᱭᱳ ᱫᱚᱧ ᱯᱟᱹᱥᱤᱭᱮᱭᱟ᱾" ᱟᱫᱚ ᱯᱟᱹᱥᱤ ᱵᱮᱱᱟᱣ ᱠᱮᱫ ᱛᱮ ᱚᱱᱟᱭ ᱚᱰᱟᱣ ᱠᱮᱫᱟ᱾ ᱟᱫᱚ ᱢᱤᱫ ᱫᱤᱱ ᱫᱚᱭ ᱯᱟᱹᱥᱤ ᱜᱚᱫ ᱮᱱᱟ᱾ ᱟᱫᱚ ᱯᱟᱹᱥᱤ ᱟᱠᱟᱱᱮ ᱧᱮᱞ ᱠᱮᱫᱮ ᱠᱷᱟᱱ ᱧᱤᱨ ᱪᱟᱞᱟᱣ ᱜᱚᱫ ᱮᱱᱟ᱾ ᱟᱫᱚ ᱫᱟᱞᱮᱭᱟ ᱢᱮᱱᱮᱫ ᱛᱟᱦᱮᱸ ᱠᱟᱱ ᱡᱚᱠᱷᱮᱱ ᱜᱮ ᱩᱱᱤ ᱛᱳᱭᱳ ᱫᱚᱭ ᱢᱮᱱ ᱜᱚᱫ ᱠᱮᱫᱟ, "ᱦᱮᱸ, ᱦᱮᱸ, ᱟᱞᱚᱢ ᱫᱟᱞᱤᱧᱟ, ᱨᱟᱭᱵᱟᱨᱟᱢᱟᱹᱧ᱾" ᱟᱫᱚ ᱩᱱᱤ ᱢᱮᱱ ᱠᱮᱫᱟ, "ᱥᱟᱹᱨᱤᱜᱮᱢ ᱨᱟᱭᱵᱟᱨᱟᱹᱧᱟ?" ᱟᱫᱚᱭ ᱢᱮᱛᱟᱫᱮᱭᱟ, "ᱦᱮᱸ, ᱥᱟᱹᱨᱤᱜᱤᱧ ᱨᱟᱭᱵᱟᱨᱟᱢᱟ᱾" ᱠᱷᱟᱱ ᱜᱮ ᱟᱫᱚ ᱵᱟᱭ ᱫᱟᱞ ᱞᱮᱫᱮᱭᱟ, ᱯᱟᱹᱥᱤ ᱠᱷᱚᱱᱮ ᱪᱷᱟᱰᱟᱣ ᱠᱮᱫᱮᱭᱟ᱾ ᱟᱫᱚ ᱩᱱᱤ ᱛᱳᱭᱳᱭ ᱢᱮᱛᱟᱫᱮᱭᱟ, "ᱟᱫᱚ ᱦᱚᱨ ᱨᱤᱧ ᱡᱚᱢ ᱞᱟᱜᱟᱫ ᱢᱤᱫᱴᱟᱝ ᱠᱷᱤᱲᱩᱣᱟᱹ ᱤᱢᱟᱹᱧ ᱢᱮ, ᱱᱤᱛᱚᱜ ᱜᱮ ᱱᱟᱦᱟᱜ ᱤᱧ ᱪᱟᱞᱟᱣ ᱜᱚᱫᱚᱜᱼᱟ᱾" ᱟᱫᱚ ᱤᱱᱟᱹ ᱮᱢᱟᱫᱮ ᱠᱷᱟᱱ ᱩᱱ ᱨᱮᱜᱮ ᱩᱱᱤ ᱫᱚ ᱪᱟᱞᱟᱣ ᱜᱚᱫ ᱮᱱᱟ᱾ ᱟᱫᱚ ᱪᱟᱞᱟᱣ ᱮᱱᱟ ᱫᱚ ᱟᱹᱰᱤ ᱥᱟᱺᱜᱤᱧ ᱫᱤᱥᱚᱢᱮ ᱪᱟᱞᱟᱣ ᱮᱱᱟ᱾ ᱟᱫᱚ ᱢᱤᱫᱴᱟᱝ ᱨᱟᱡᱽ ᱱᱟᱝᱨᱟᱦᱟᱭ ᱧᱟᱢ ᱠᱮᱫᱟ᱾ ᱟᱫᱚ ᱨᱟᱡᱟᱣᱟᱜ ᱫᱚ ᱯᱮᱭᱟ ᱯᱩᱱᱭᱟ ᱯᱩᱠᱷᱨᱤ ᱢᱮᱱᱟᱜ ᱛᱟᱭᱟ, ᱟᱨ ᱚᱱᱟ ᱯᱩᱠᱷᱨᱤ ᱯᱤᱸᱰᱟᱹ ᱨᱮᱫᱚ ᱮᱢᱟᱱ ᱛᱮᱭᱟᱜ ᱫᱟᱨᱮ ᱠᱚ ᱨᱚᱦᱚᱭ ᱟᱠᱟᱫᱟ, ᱢᱟᱫ ᱠᱚᱦᱚᱸ ᱠᱚ ᱨᱚᱦᱚᱭ ᱟᱠᱟᱫᱟ᱾ ᱟᱫᱚ ᱚᱱᱟ ᱢᱟᱫ ᱫᱟᱺᱫᱷᱤ ᱛᱟᱞᱟ ᱨᱮᱜᱮ ᱩᱱᱤ ᱛᱳᱭᱳ ᱫᱚᱭ ᱫᱩᱲᱩᱵ ᱟᱠᱟᱱᱟ᱾ ᱟᱫᱚ ᱨᱟᱡᱽ ᱚᱲᱟᱜ ᱨᱮᱱ ᱫᱚ ᱛᱷᱟᱹᱨᱤ ᱵᱟᱹᱴᱤ ᱢᱟᱸᱡᱟᱣ ᱞᱟᱹᱜᱤᱫ ᱠᱚ ᱪᱟᱞᱟᱜ ᱠᱟᱱᱟ, ᱟᱨ ᱵᱟᱹᱦᱩ ᱠᱚ ᱟᱨ ᱦᱚᱯᱚᱱ ᱮᱨᱟ ᱠᱚᱦᱚᱸ ᱩᱢᱩᱜ ᱞᱟᱹᱜᱤᱫ ᱠᱚ ᱪᱟᱞᱟᱜ ᱠᱟᱱᱟ᱾ ᱟᱫᱚ ᱩᱱ ᱡᱚᱠᱷᱮᱱ ᱩᱱᱤ ᱛᱳᱭᱳ ᱫᱚᱭ ᱨᱚᱲ ᱜᱚᱫ ᱠᱮᱫᱟ, "ᱪᱷᱤ, ᱱᱩᱭ ᱫᱚ ᱪᱮᱫ ᱞᱮᱠᱟᱱ ᱨᱟᱡᱽ ᱠᱟᱱᱟᱭ? ᱤᱱᱟᱹ ᱨᱮᱜᱮ ᱠᱚ ᱤᱡᱟ ᱟᱨ ᱤᱱᱟᱹ ᱨᱮᱜᱮ ᱠᱚ ᱡᱚᱢᱟ᱾ ᱪᱷᱤ, ᱱᱩᱭ ᱫᱚ ᱪᱮᱫ ᱞᱮᱠᱟᱱ ᱨᱟᱡᱽ ᱠᱟᱱᱟᱭ? ᱨᱟᱡᱽ ᱫᱚ ᱡᱚᱜᱽᱜᱮᱥᱚᱨ ᱨᱟᱡᱽ ᱜᱮ ᱥᱟᱱᱟᱢ ᱠᱷᱚᱱᱮ ᱵᱩᱜᱤᱭᱟ᱾ ᱩᱱᱤ ᱫᱚ ᱚᱠᱟ ᱛᱷᱟᱹᱨᱤ ᱨᱮ ᱡᱚᱢᱟ, ᱚᱱᱟ ᱫᱚ ᱮᱠᱟᱞ ᱛᱮ ᱜᱤᱰᱤ ᱠᱟᱜᱼᱟ᱾ ᱥᱚᱱᱟ ᱛᱷᱟᱹᱨᱤ ᱨᱮ ᱡᱚᱢᱟ, ᱚᱱᱟ ᱫᱚ ᱮᱠᱟᱞ ᱛᱮ ᱜᱤᱰᱤ ᱠᱟᱜᱼᱟ᱾ ᱪᱷᱤ, ᱱᱩᱭ ᱫᱚ ᱪᱮᱫ ᱞᱮᱠᱟᱱ ᱨᱟᱡᱽ ᱠᱟᱱᱟᱭ ᱡᱮ?" ᱟᱫᱚ ᱱᱚᱣᱟ ᱠᱟᱛᱷᱟ ᱜᱮ ᱜᱷᱟᱹᱲᱤ ᱜᱷᱟᱹᱲᱤ ᱨᱚᱲ ᱮᱫᱟ᱾ ᱟᱫᱚ ᱛᱷᱟᱹᱨᱤ ᱵᱟᱹᱴᱤ ᱢᱟᱸᱡᱟᱣ ᱠᱚᱫᱚ ᱠᱚ ᱢᱮᱱ ᱠᱮᱫᱟ, "ᱚᱠᱚᱭ ᱵᱟᱝ ᱚᱠᱟᱨᱮ ᱨᱚᱲᱮᱫ ᱠᱟᱱ?" ᱟᱫᱚ ᱵᱮᱸᱜᱮᱫ ᱟᱹᱪᱩᱨ ᱠᱮᱫ ᱠᱷᱟᱱ ᱫᱚ ᱢᱟᱫ ᱫᱟᱺᱫᱷᱤ ᱛᱟᱞᱟᱨᱮ ᱛᱳᱭᱳ ᱨᱚᱨᱚᱲ ᱠᱟᱱ᱾ ᱠᱚ ᱧᱮᱞ ᱧᱟᱢ ᱠᱮᱫᱮᱭᱟ᱾ ᱟᱫᱚ ᱠᱚ ᱢᱮᱱ ᱠᱮᱫᱟ, "ᱟᱭᱳ, ᱱᱩᱭ ᱛᱳᱭᱳ ᱫᱚ ᱵᱮᱡᱟᱭ ᱦᱮᱱᱮᱥᱛᱟᱭ ᱨᱚᱲᱮᱫ ᱫᱚ, ᱵᱷᱟᱞᱟ ᱥᱟᱹᱨᱤ ᱥᱮ ᱱᱟᱥᱮᱭ ᱨᱚᱲᱮᱫᱟ, ᱱᱚᱣᱟ ᱠᱟᱛᱷᱟ ᱫᱚ ᱨᱟᱡᱽ ᱵᱚᱱ ᱞᱟᱹᱭ ᱟᱭᱟ᱾" ᱟᱫᱚ ᱥᱮᱱ ᱠᱟᱛᱮ ᱨᱟᱡᱽ ᱠᱚ ᱞᱟᱹᱭ ᱟᱫᱮᱭᱟ, "ᱵᱟᱝᱟ, ᱚᱠᱟᱨᱮᱱ ᱛᱳᱭᱳ ᱪᱚᱝ ᱚᱱᱟ ᱯᱩᱠᱷᱨᱤ ᱯᱤᱸᱰᱟᱹ ᱢᱟᱜ ᱫᱟᱸᱫᱤ ᱴᱷᱮᱱᱮ ᱫᱩᱲᱩᱵ ᱟᱠᱟᱱᱟ ᱟᱨ ᱱᱚᱝᱠᱟᱭ ᱨᱚᱲᱮᱫᱟ, ᱪᱷᱤ, ᱱᱩᱭ ᱫᱚ ᱪᱮᱫ ᱞᱮᱠᱟᱱ ᱨᱟᱡᱽ ᱠᱟᱱᱟᱭ ᱡᱮ ᱤᱱᱟᱹ ᱨᱮᱜᱮ ᱡᱚᱢᱟ, ᱤᱱᱟᱹ ᱨᱮᱜᱮ ᱤᱡᱟ? ᱨᱟᱡᱽ ᱫᱚ ᱡᱚᱜᱽᱜᱮᱥᱚᱨ ᱨᱟᱡᱽ, ᱥᱚᱱᱟ ᱛᱷᱟᱹᱨᱤ ᱨᱮ ᱡᱚᱢᱟ ᱟᱨ ᱚᱱᱟ ᱫᱚ ᱫᱤᱱ ᱜᱮ ᱜᱤᱰᱤ ᱦᱚᱨᱟᱭᱟ, ᱱᱚᱝᱠᱟᱭ ᱨᱚᱲᱮᱫᱟ᱾" ᱟᱫᱚ ᱩᱱᱤ ᱨᱟᱡᱽ ᱢᱮᱱ ᱠᱮᱫᱟ, "ᱟᱪᱪᱷᱟ, ᱫᱳ ᱦᱚᱦᱚ ᱟᱹᱜᱩᱭᱮ ᱯᱮ᱾" ᱟᱫᱚ ᱦᱚᱲᱮ ᱠᱳᱞ ᱠᱮᱫ ᱠᱚᱛᱮ ᱩᱱᱤ ᱛᱳᱭᱳ ᱫᱚ ᱨᱟᱡᱽ ᱴᱷᱮᱱ ᱠᱚ ᱦᱚᱦᱚ ᱟᱹᱜᱩ ᱠᱮᱫᱮᱭᱟ᱾ ᱟᱫᱚ ᱨᱟᱡᱽ ᱮ ᱢᱮᱱ ᱠᱮᱫᱟ, "ᱦᱮᱸᱫᱟᱭᱟ ᱛᱳᱭᱳ, ᱟᱢ ᱫᱚᱢ ᱚᱠᱟ ᱫᱤᱥᱚᱢ ᱨᱮᱱ ᱠᱟᱱᱟ?" ᱟᱫᱚ ᱩᱱᱤ ᱢᱮᱱ ᱠᱮᱫᱟ, "ᱤᱧ ᱫᱩᱧ ᱟᱹᱰᱤ ᱥᱟᱺᱜᱤᱧ ᱨᱮᱱ ᱠᱟᱱᱟ᱾ ᱟᱫᱚ ᱪᱮᱫ ᱞᱮᱠᱟ ᱯᱩᱠᱷᱨᱤ ᱯᱤᱸᱰᱟᱹ ᱴᱷᱮᱱᱮᱢ ᱨᱚᱲᱮᱫ ᱛᱟᱦᱮᱸ ᱠᱟᱱᱟ? ᱢᱟᱥᱮ ᱚᱱᱟ ᱨᱚᱲ ᱞᱮᱢ, ᱟᱸᱡᱚᱢ ᱛᱟᱢᱟᱹᱧ᱾" ᱟᱫᱚ ᱚᱸᱰᱮ ᱢᱮᱱ ᱞᱮᱫ ᱞᱮᱠᱟ ᱜᱮ ᱨᱚᱲ ᱠᱮᱫᱟ᱾ ᱠᱷᱟᱱ ᱜᱮ ᱨᱟᱡᱽ ᱮ ᱢᱮᱱ ᱠᱮᱫᱟ, "ᱥᱟᱹᱨᱤᱜᱮ ᱱᱚᱣᱟ ᱠᱟᱛᱷᱟ ᱫᱚ ᱠᱷᱟᱹᱴᱤ ᱜᱮᱢ ᱨᱚᱲ ᱮᱫᱟ?" ᱟᱫᱚᱭ ᱢᱮᱱ ᱠᱮᱫᱟ, "ᱠᱷᱟᱹᱴᱤ ᱜᱤᱧ ᱨᱚᱲ ᱮᱫᱟ᱾" ᱟᱫᱚ ᱨᱟᱡᱽ ᱮ ᱢᱮᱱ ᱠᱮᱫᱟ, "ᱟᱢ ᱫᱚ ᱪᱮᱫ ᱞᱟᱹᱜᱤᱫ ᱩᱱ ᱥᱟᱺᱜᱤᱧ ᱠᱷᱚᱱ ᱫᱚ ᱱᱚᱛᱮ ᱫᱚᱢ ᱦᱮᱡ ᱟᱠᱟᱱᱟ?" ᱟᱫᱚ ᱛᱳᱭᱳᱭ ᱢᱮᱱ ᱠᱮᱫᱟ, "ᱩᱱᱤ ᱨᱟᱡᱽ ᱞᱟᱜᱟᱫ ᱜᱮ ᱤᱧ ᱫᱚ ᱵᱟᱹᱦᱩ ᱯᱟᱸᱡᱟ ᱠᱩᱞ ᱟᱠᱟᱫᱤᱧᱟᱭ᱾" ᱟᱫᱚ ᱨᱟᱡᱽ ᱮ ᱢᱮᱱ ᱠᱮᱫᱟ, "ᱟᱫᱚᱢ ᱧᱟᱢ ᱠᱮᱫ ᱠᱚᱣᱟ ᱥᱮ ᱵᱟᱝ?" ᱟᱫᱚ ᱛᱳᱭᱳᱭ ᱢᱮᱱ ᱠᱮᱫᱟ, "ᱟᱹᱣᱨᱤᱧ ᱧᱟᱢ ᱠᱚᱣᱟ᱾" ᱟᱫᱚ ᱨᱟᱡᱽ ᱨᱮᱱ ᱦᱚᱸ ᱯᱮ ᱯᱩᱱ ᱜᱚᱴᱮᱱ ᱦᱚᱯᱚᱱ ᱮᱨᱟ ᱠᱚ ᱛᱟᱦᱮᱸ ᱠᱟᱱ ᱛᱟᱭᱟ᱾ ᱟᱫᱚᱭ ᱢᱮᱱ ᱠᱮᱫᱟ, "ᱵᱟᱢ ᱧᱟᱢ ᱟᱠᱟᱫ ᱠᱚ ᱠᱷᱟᱱ ᱤᱧ ᱨᱮᱱ ᱦᱚᱯᱚᱱ ᱮᱨᱟ ᱢᱮᱱᱟᱜ ᱠᱚᱣᱟ, ᱟᱫᱚᱢ ᱠᱩᱥᱤᱭᱟᱠᱚ ᱠᱟᱱᱟ, ᱢᱟ ᱧᱮᱞ ᱴᱷᱤᱠ ᱠᱚᱢ᱾" ᱟᱫᱚᱭ ᱢᱮᱱ ᱠᱮᱫᱟ, "ᱢᱟᱥᱮ ᱮᱱᱛᱮ ᱱᱚᱛᱮ ᱦᱚᱦᱚ ᱚᱰᱚᱠ ᱠᱚᱢ᱾" ᱟᱫᱚ ᱠᱚ ᱦᱚᱦᱚ ᱚᱰᱚᱠ ᱠᱮᱫ ᱠᱚ ᱠᱷᱟᱱ ᱛᱟᱞᱟᱭᱤᱡ ᱠᱩᱲᱤ ᱵᱟᱪᱷᱟᱣ ᱠᱮᱫᱮᱭᱟᱭ᱾ ᱟᱫᱚᱭ ᱩᱫᱩᱜ ᱠᱮᱫᱮᱭᱟ, "ᱵᱟᱝᱢᱟ ᱱᱩᱭᱴᱟᱜ ᱠᱩᱲᱤᱧ ᱠᱩᱥᱤᱭᱮ ᱠᱟᱱᱟ᱾" ᱟᱫᱚ ᱨᱟᱭᱵᱟᱨ ᱦᱚᱲ ᱤᱭᱟᱹᱛᱮ ᱟᱹᱰᱤ ᱠᱚ ᱯᱮᱲᱟ ᱠᱮᱫᱮᱭᱟ᱾ ᱟᱫᱚ ᱡᱚᱢ ᱵᱟᱲᱟ ᱠᱟᱛᱮ ᱢᱮᱱ ᱠᱮᱫᱟ, "ᱟᱪᱪᱷᱟ, ᱢᱟ ᱫᱩᱲᱩᱵ ᱡᱚᱝ ᱯᱮ, ᱤᱧ ᱫᱚ ᱱᱚᱣᱟ ᱠᱟᱛᱷᱟ ᱩᱱᱤᱧ ᱞᱟᱹᱭ ᱦᱚᱴᱚ ᱟᱭᱟ᱾" ᱟᱫᱚ ᱪᱟᱞᱟᱣ ᱮᱱᱛᱮ ᱩᱱᱤ ᱛᱟᱱᱛᱤ ᱠᱚᱲᱟᱭ ᱞᱟᱹᱭ ᱟᱫᱮᱭᱟ, "ᱵᱟᱝᱢᱟ ᱢᱟ ᱥᱟᱯᱲᱟᱜ ᱢᱮ, ᱵᱟᱹᱦᱩ ᱫᱩᱧ ᱧᱟᱢᱟᱫ ᱢᱮᱭᱟ, ᱟᱫᱚ ᱢᱟ ᱥᱟᱯᱲᱟᱜ ᱢᱮ᱾" ᱠᱷᱟᱱ ᱜᱮ ᱩᱱᱤ ᱫᱚ ᱪᱮᱫ ᱢᱮᱱᱟᱜ ᱛᱮ ᱥᱟᱯᱲᱟᱜᱼᱟ? ᱟᱫᱚᱭ ᱢᱮᱱ ᱠᱮᱫᱟ, "ᱤᱧ ᱫᱩᱧ ᱥᱟᱯᱲᱟᱣ ᱜᱮᱭᱟ, ᱢᱟ ᱚᱱᱛᱮᱱ ᱯᱮᱲᱟ ᱞᱟᱹᱭ ᱟᱠᱚ ᱢᱮ, ᱡᱮᱢᱚᱱ ᱮᱠᱟᱞᱛᱮ ᱵᱟᱯᱞᱟ ᱨᱮᱭᱟᱜ ᱵᱚᱱ ᱞᱚᱜᱚᱱ ᱜᱚᱫ ᱢᱟ᱾" ᱟᱫᱚ ᱚᱱᱟ ᱠᱟᱛᱷᱟᱭ ᱤᱫᱤ ᱨᱩᱣᱟᱹᱲ ᱠᱮᱫᱟ ᱟᱨᱮ ᱢᱮᱛᱟᱫ ᱠᱚᱣᱟ, "ᱢᱟ ᱵᱟᱯᱞᱟ ᱨᱮᱭᱟᱜ ᱵᱚᱱ ᱞᱚᱜᱚᱱ ᱜᱚᱫᱟ᱾" ᱠᱷᱟᱱ ᱜᱮ ᱚᱱᱛᱮᱱ ᱯᱮᱲᱟ ᱦᱚᱸᱠᱚ ᱢᱮᱱ ᱠᱮᱫᱟ, "ᱟᱪᱪᱷᱟ, ᱵᱮᱥ ᱜᱮ, ᱜᱤᱨᱟᱹ ᱞᱮ ᱮᱢᱟᱢ ᱠᱟᱱᱟ, ᱢᱟ ᱤᱫᱤ ᱢᱮ᱾" ᱟᱫᱚᱭ ᱢᱮᱱ ᱠᱮᱫᱟ, "ᱟᱪᱪᱷᱟ, ᱫᱮᱱ ᱤᱢᱟᱹᱧ ᱯᱮ᱾" ᱠᱷᱟᱱ ᱜᱮ ᱜᱤᱨᱟᱹ ᱠᱚ ᱮᱢᱟᱫᱮᱭᱟ᱾ ᱟᱫᱚᱭ ᱤᱫᱤ ᱠᱮᱫᱟ᱾ ᱟᱨᱦᱚᱸ ᱯᱮ ᱯᱩᱱ ᱢᱟᱦᱟ ᱠᱷᱟᱱ ᱜᱮ ᱥᱮᱱ ᱨᱩᱣᱟᱹᱲ ᱜᱚᱫ ᱮᱱᱟ᱾ ᱟᱫᱚ ᱨᱟᱡᱽ ᱮ ᱢᱮᱛᱟᱭ ᱠᱟᱱᱟ, "ᱦᱮᱸᱫᱟ ᱨᱟᱡᱽ, ᱵᱟᱹᱨᱭᱟᱹᱛ ᱠᱚᱫᱚ ᱛᱤᱱᱟᱹᱜ ᱜᱟᱱ ᱞᱮ ᱦᱤᱡᱩᱜᱼᱟ? ᱚᱱᱟ ᱠᱩᱞᱤ ᱤᱧ ᱫᱚᱠᱚ ᱠᱳᱞ ᱟᱠᱟᱫᱤᱧᱟ᱾" ᱠᱷᱟᱱ ᱜᱮ ᱨᱟᱡᱽ ᱫᱚᱭ ᱢᱮᱱ ᱠᱮᱫᱟ, "ᱟᱯᱮᱭᱟᱜ ᱠᱩᱥᱤ, ᱛᱤᱱᱟᱹᱜ ᱪᱚᱯᱮ ᱦᱤᱡᱩᱜ᱾" ᱟᱫᱚ ᱛᱳᱭᱳᱭ ᱢᱮᱱ ᱠᱮᱫᱟ, "ᱯᱟᱪᱮᱫ ᱮᱱᱛᱮ ᱟᱹᱰᱤ ᱩᱛᱟᱹᱨ ᱞᱮ ᱦᱮᱡ ᱞᱮᱱᱠᱷᱟᱱ ᱵᱟᱢ ᱫᱟᱨᱟᱢ ᱫᱟᱲᱮᱭᱟᱞᱮ, ᱚᱱᱟᱛᱤᱧ ᱠᱩᱞᱤ ᱵᱩᱡᱷᱟᱹᱣ ᱤᱫᱤᱭᱮᱫ ᱢᱮᱭᱟ᱾" ᱟᱫᱚᱭ ᱢᱮᱛᱟᱫᱮᱭᱟ, "ᱟᱪᱪᱷᱟ, ᱩᱱ ᱨᱮᱜᱮ ᱱᱟᱦᱟᱜ ᱤᱧ ᱛᱚᱡᱽᱵᱤᱡ ᱯᱮᱭᱟ, ᱛᱤᱱᱟᱹᱜ ᱤᱧ ᱫᱟᱨᱟᱢ ᱫᱟᱲᱮᱭᱟᱯᱮᱭᱟ ᱢᱮᱱᱛᱮ᱾" ᱟᱫᱚ ᱮᱱᱠᱟ ᱢᱮᱱ ᱠᱟᱛᱮ ᱩᱱᱤ ᱛᱳᱭᱳ ᱫᱚᱭ ᱥᱮᱱ ᱨᱩᱣᱟᱹᱲ ᱮᱱᱟ᱾ ᱟᱫᱚ ᱱᱮᱰᱟ ᱫᱤᱱ ᱛᱤᱭᱳᱜ ᱮᱱ ᱠᱷᱟᱱ ᱛᱳᱭᱳ ᱫᱚ ᱩᱱᱤ ᱠᱚᱲᱟᱭ ᱢᱮᱛᱟᱫᱮᱭᱟ, "ᱢᱟ ᱰᱚᱢ ᱠᱚ, ᱠᱟᱦᱟᱲ ᱠᱚ, ᱯᱟᱞᱠᱤ ᱠᱚ ᱧᱟᱢ ᱢᱮ, ᱵᱟᱹᱨᱭᱟᱹᱛ ᱵᱚᱱ ᱪᱟᱞᱟᱜᱼᱟ᱾" ᱠᱷᱟᱱ ᱜᱮ ᱩᱱᱤ ᱠᱚᱲᱟ ᱫᱚ ᱯᱮᱲᱟ ᱦᱚᱸ ᱵᱟᱹᱱᱩᱜ ᱠᱚᱛᱟᱭ ᱛᱮ ᱚᱱᱟ ᱠᱚᱦᱚᱸ ᱵᱟᱭ ᱡᱩᱲᱟᱹᱣ ᱫᱟᱲᱮᱭᱟᱜ ᱠᱟᱱᱟ᱾ ᱠᱷᱟᱱ ᱜᱮ ᱩᱱᱤ ᱛᱳᱭᱳ ᱜᱮ ᱚᱱᱟ ᱠᱚᱦᱚᱸᱭ ᱧᱟᱢ ᱡᱩᱲᱟᱹᱣ ᱠᱮᱫᱟ᱾ ᱟᱨ ᱵᱟᱹᱨᱭᱟᱹᱛ ᱠᱚᱫᱚ ᱤᱱᱟᱹ ᱫᱷᱟᱨᱮ ᱫᱷᱟᱨᱮ ᱨᱮᱱ ᱛᱳᱭᱳ ᱟᱨ ᱠᱚᱸᱜ ᱠᱚᱭ ᱱᱮᱣᱛᱟ ᱠᱮᱫ ᱠᱚᱣᱟ᱾ ᱢᱮᱛᱟᱫ ᱠᱚᱣᱟᱭ, "ᱟᱯᱮ ᱫᱚ ᱢᱟ ᱫᱤᱥᱟᱹ ᱠᱟᱜ ᱯᱮ, ᱱᱤᱭᱟᱹ ᱫᱤᱱ ᱦᱤᱞᱳᱜ ᱫᱚ ᱦᱟᱹᱱᱤ ᱯᱷᱟᱞᱱᱟ ᱫᱤᱥᱚᱢ ᱨᱮ ᱨᱟᱡᱽ ᱴᱷᱮᱱ ᱵᱷᱚᱡᱽ ᱡᱚᱢ ᱵᱚᱱ ᱪᱟᱞᱟᱜᱼᱟ᱾" ᱠᱷᱟᱱ ᱜᱮ ᱩᱱᱠᱩ ᱦᱚᱸ ᱟᱹᱰᱤ ᱠᱚ ᱨᱟᱹᱥᱠᱟᱹ ᱜᱚᱫ ᱮᱱᱟ᱾ ᱟᱫᱚ ᱤᱱᱟᱹ ᱫᱤᱱ ᱦᱤᱞᱳᱜ ᱫᱚ ᱡᱷᱚᱛᱚ ᱜᱮᱠᱚ ᱦᱟᱹᱡᱤᱨ ᱮᱱᱟ᱾ ᱟᱨ ᱩᱱᱤ ᱛᱳᱭᱳ ᱜᱮ ᱯᱟᱞᱠᱤ ᱠᱚ, ᱠᱟᱦᱟᱲ ᱠᱚ ᱡᱷᱚᱛᱚ ᱧᱟᱢ ᱠᱮᱫ ᱠᱚᱛᱮ ᱵᱟᱹᱨᱭᱟᱹᱛ ᱠᱚ ᱪᱟᱞᱟᱜ ᱠᱟᱱᱟ᱾ ᱟᱫᱚ ᱩᱱᱤ ᱨᱟᱭᱵᱟᱨ ᱛᱳᱭᱳᱭ ᱢᱮᱱ ᱠᱮᱫᱟ, "ᱟᱯᱮ ᱫᱚ ᱡᱷᱚᱛᱚ ᱠᱚᱸᱜ ᱫᱚ ᱛᱳᱭᱳ ᱫᱮᱭᱟ ᱨᱮ ᱫᱮᱡ ᱠᱟᱛᱮ ᱪᱟᱞᱟᱜ ᱛᱟᱵᱚᱱ ᱯᱮ᱾ ᱱᱚᱝᱠᱟ ᱠᱟᱛᱮ ᱵᱚᱱ ᱥᱮᱱ ᱞᱮᱱᱠᱷᱟᱱ ᱨᱟᱡᱽ ᱫᱚ ᱱᱟᱦᱟᱜ ᱠᱷᱩᱵ ᱮ ᱢᱟᱱᱚᱛ ᱵᱚᱱᱟ᱾" ᱟᱫᱚ ᱚᱱᱮ ᱢᱮᱛᱟᱫ ᱠᱚ ᱞᱮᱠᱟ ᱜᱮ ᱡᱷᱚᱛᱚ ᱦᱚᱲ ᱠᱚ ᱪᱟᱞᱟᱜ ᱠᱟᱱᱟ᱾ ᱟᱫᱚ ᱠᱚ ᱛᱤᱭᱳᱜ ᱧᱚᱜ ᱠᱮᱫ ᱠᱷᱟᱱ ᱩᱱᱤ ᱛᱳᱭᱳ ᱫᱚ ᱧᱤᱨ ᱞᱟᱦᱟᱭᱮᱱᱟ ᱨᱟᱡᱽ ᱞᱟᱹᱭᱟᱭ ᱞᱟᱹᱜᱤᱫ᱾ ᱟᱫᱚ ᱥᱮᱴᱮᱨᱮᱱ ᱛᱮ ᱢᱮᱛᱟᱭ ᱠᱟᱱᱟᱭ, "ᱦᱮᱸᱫᱟ ᱨᱟᱡᱽ, ᱛᱤᱱᱟᱹᱜ ᱜᱟᱱ ᱞᱮ ᱦᱤᱡᱩᱜᱼᱟ? ᱢᱟ ᱩᱰᱩᱠ ᱠᱟᱛᱮ ᱵᱟᱹᱨᱭᱟᱹᱛ ᱠᱚᱫᱚ ᱧᱮᱞ ᱠᱚᱢ, ᱩᱱᱟᱹᱜ ᱵᱟᱢ ᱪᱟᱦᱟᱣ ᱠᱚ ᱠᱷᱟᱱ ᱫᱩᱧ ᱨᱩᱣᱟᱹᱲ ᱠᱚᱣᱟ, ᱟᱨ ᱦᱮᱡ ᱥᱮᱴᱮᱨ ᱞᱮᱱᱠᱷᱟᱱ ᱠᱚ ᱟᱨ ᱩᱱᱨᱮ ᱨᱩᱣᱟᱹᱲ ᱠᱚᱫᱚ ᱞᱟᱡᱟ ᱯᱟᱲᱟ ᱜᱮᱭᱟ᱾ ᱢᱟ ᱩᱰᱩᱠᱚᱜ ᱛᱮ ᱧᱮᱞ ᱦᱚᱫ ᱠᱚᱢ, ᱮᱠᱮᱱ ᱟᱥᱤᱭᱟᱨᱤ ᱜᱮᱠᱚ ᱦᱤᱡᱩᱜ ᱠᱟᱱᱟ᱾" ᱟᱫᱚ ᱨᱟᱡᱽ ᱫᱚ ᱩᱰᱩᱠᱮᱱ ᱛᱮ ᱠᱚᱭᱚᱜ ᱠᱮᱫ ᱠᱚᱫᱚ ᱵᱟᱝ ᱜᱮ ᱧᱮᱞ ᱢᱩᱪᱟᱹᱫ ᱫᱟᱲᱮᱭᱟᱜ ᱠᱚ᱾ ᱢᱤᱫ ᱠᱳᱥ ᱠᱷᱚᱱ ᱦᱚᱸ ᱵᱟᱹᱲᱛᱤ ᱥᱟᱺᱜᱤᱧ ᱦᱟᱹᱵᱤᱡ ᱢᱮᱱᱟᱜ ᱠᱚ, ᱟᱨ ᱛᱳᱭᱳ ᱪᱮᱛᱟᱱ ᱨᱮ ᱠᱚᱸᱜ ᱠᱚ ᱟᱵ ᱟᱠᱟᱱ ᱛᱮ ᱯᱳᱸᱰ ᱜᱮᱠᱚ ᱧᱮᱞᱚᱜ ᱠᱟᱱᱟ᱾ ᱠᱷᱟᱱ ᱜᱮ ᱨᱟᱡᱽ ᱫᱚ ᱧᱮᱞ ᱛᱮᱜᱮ ᱦᱟᱦᱟᱲᱟᱜ ᱮᱱᱛᱮ ᱢᱮᱛᱟ ᱫᱮᱭᱟᱭ, "ᱫᱳ ᱨᱩᱣᱟᱹᱲ ᱟᱹᱫᱷᱤ ᱠᱟᱠᱚ ᱢᱮ, ᱩᱱᱟᱹᱜ ᱦᱚᱲ ᱫᱚ ᱚᱦᱚᱧ ᱫᱟᱨᱟᱢ ᱫᱟᱲᱮ ᱠᱮᱠᱚᱣᱟ, ᱟᱨ ᱩᱱᱟᱹᱜ ᱫᱚ ᱡᱚᱜᱟᱲ ᱦᱚᱸ ᱵᱟᱹᱱᱩᱜ ᱛᱤᱧᱟ᱾" ᱠᱷᱟᱱ ᱜᱮ ᱩᱱᱤ ᱛᱳᱭᱳ ᱫᱚ ᱟᱛᱨᱟ ᱦᱚᱨ ᱨᱮ ᱧᱤᱨ ᱫᱟᱨᱟᱢ ᱠᱮᱫ ᱠᱚᱛᱮ ᱢᱮᱛᱟᱫ ᱠᱚᱣᱟᱭ, "ᱢᱮᱱ ᱨᱩᱣᱟᱹᱲ ᱯᱮ, ᱨᱟᱡᱽ ᱮ ᱢᱮᱱᱮᱫᱼᱟ ᱩᱱᱟᱹᱜ ᱦᱚᱲ ᱫᱚ ᱚᱦᱚᱧ ᱫᱟᱨᱟᱢ ᱫᱟᱲᱮ ᱠᱮᱯᱮᱭᱟ, ᱚᱱᱟᱛᱮ ᱟᱯᱮ ᱫᱚᱧ ᱨᱩᱣᱟᱹᱲᱮᱫ ᱯᱮᱭᱟ᱾" ᱟᱫᱚ ᱮᱸᱰᱮ ᱠᱷᱟᱱ ᱜᱮ ᱠᱚᱸᱜ ᱟᱹᱥᱤᱭᱟᱹᱨᱤᱭᱟᱹ ᱠᱚᱫᱚ ᱠᱚ ᱨᱩᱣᱟᱹᱲ ᱮᱱᱟ᱾ ᱟᱫᱚ ᱮᱱᱠᱚ ᱠᱟᱦᱟᱲ ᱰᱚᱢ ᱮᱱᱠᱚ ᱠᱚᱜᱮ ᱠᱚ ᱦᱮᱡ ᱥᱮᱴᱮᱨ ᱮᱱᱟ᱾ ᱟᱫᱚ ᱨᱟᱡᱽ ᱮ ᱢᱮᱱ ᱠᱮᱫᱟ, "ᱵᱟᱹᱨᱭᱟᱹᱛ ᱠᱚᱫᱚ ᱡᱷᱚᱛᱚ ᱜᱮᱢ ᱨᱩᱣᱟᱹᱲ ᱠᱮᱫ ᱠᱚᱣᱟ, ᱛᱷᱚᱲᱟ ᱛᱷᱩᱲᱤ ᱫᱚ ᱵᱟᱢ ᱟᱹᱜᱩ ᱫᱟᱨᱟᱭᱮᱫ ᱠᱚᱣᱟ?" ᱟᱫᱚ ᱛᱳᱭᱳᱭ ᱢᱮᱱ ᱠᱮᱫᱟ, "ᱩᱱᱠᱩ ᱫᱚᱠᱚ ᱢᱮᱱ ᱠᱮᱫᱟ, ᱪᱟᱞᱟᱣ ᱠᱷᱟᱱ ᱡᱷᱚᱛᱚ ᱜᱮᱞᱮ ᱪᱟᱞᱟᱜᱼᱟ, ᱟᱨ ᱵᱟᱝᱠᱷᱟᱱ ᱡᱷᱚᱛᱚ ᱜᱮᱞᱮ ᱨᱩᱣᱟᱹᱲᱟ᱾ ᱟᱫᱚᱢ ᱦᱚᱲ ᱫᱚᱞᱮ ᱪᱟᱞᱟᱜᱼᱟ ᱟᱨ ᱟᱫᱚᱢ ᱦᱚᱲ ᱫᱚᱞᱮ ᱨᱩᱣᱟᱹᱲᱟ, ᱱᱚᱣᱟ ᱫᱚ ᱪᱮᱫ ᱞᱮᱠᱟ? ᱩᱱᱠᱩ ᱨᱩᱣᱟᱹᱲ ᱦᱚᱲ ᱨᱮᱭᱟᱜ ᱢᱚᱱ ᱫᱚ ᱱᱟᱦᱟᱜ ᱠᱷᱟᱴᱚᱜ ᱛᱟᱠᱚᱣᱟ᱾" ᱟᱫᱚ ᱚᱱᱠᱟ ᱠᱚ ᱢᱮᱱ ᱠᱮᱫ ᱛᱮ ᱡᱷᱚᱛᱚ ᱜᱮᱠᱚ ᱨᱩᱣᱟᱹᱲ ᱮᱱᱟ᱾ ᱟᱞᱮ ᱱᱮᱜᱼᱮ ᱱᱤᱱᱟᱹᱜ ᱦᱚᱲ ᱜᱮᱞᱮ ᱦᱮᱡ ᱮᱱᱟ᱾ ᱟᱫᱚ ᱤᱱᱟᱹᱜ ᱦᱚᱲ ᱜᱮᱠᱚ ᱫᱟᱨᱟᱢ ᱠᱮᱫ ᱠᱚᱛᱮ ᱵᱟᱯᱞᱟ ᱦᱩᱭᱮᱱ ᱛᱟᱠᱚᱣᱟ᱾ ᱟᱫᱚ ᱧᱤᱫᱟᱹ ᱫᱚᱠᱚ ᱵᱷᱚᱡᱽ ᱠᱮᱫᱟ᱾ ᱟᱫᱚ ᱠᱷᱩᱵ ᱥᱤᱵᱤᱞ ᱥᱤᱵᱤᱞᱟᱜ ᱠᱚ ᱩᱛᱩ ᱠᱮᱫᱟ᱾ ᱟᱫᱚ ᱟᱹᱣᱨᱤ ᱵᱷᱚᱡᱽ ᱡᱚᱢ ᱨᱮᱜᱮ ᱩᱱᱤ ᱛᱟᱱᱛᱤ ᱠᱚᱲᱟ ᱫᱚᱭ ᱥᱤᱠᱷᱟᱹᱣ ᱠᱟᱭ ᱠᱟᱱᱟ, ᱢᱮᱛᱟᱭ ᱠᱟᱱᱟ, "ᱮᱭᱟ, ᱫᱟᱠᱟ ᱡᱚᱢ ᱱᱟᱦᱟᱜ ᱠᱚ ᱤᱫᱤ ᱢᱮᱭᱟ, ᱩᱱᱨᱮ ᱱᱟᱦᱟᱜ ᱵᱟᱨᱭᱟ ᱯᱮᱭᱟ ᱩᱛᱩ ᱠᱚ ᱮᱢᱚᱜᱼᱟ, ᱢᱮᱱᱠᱷᱟᱱ ᱡᱷᱚᱛᱚ ᱵᱟᱲᱮ ᱡᱚᱢ ᱢᱮ, ᱦᱤᱱᱟᱹ ᱢᱤᱫ ᱫᱷᱟᱣ, ᱱᱤᱭᱟᱹ ᱢᱤᱫ ᱫᱷᱟᱣ᱾ ᱚᱱᱠᱟ ᱢᱤᱫ ᱫᱷᱟᱣ ᱛᱮᱜᱮ ᱡᱷᱚᱛᱚ ᱡᱚᱢ ᱢᱮ, ᱟᱨ ᱵᱟᱝᱠᱷᱟᱱ ᱟᱢ ᱫᱚ ᱚᱲᱟᱜ ᱨᱮ ᱢᱤᱫᱴᱟᱝ ᱩᱛᱩ ᱡᱚᱢ ᱦᱮᱭᱟ ᱛᱮ ᱢᱤᱫᱴᱟᱝ ᱜᱮᱢ ᱡᱚᱢ ᱠᱮᱭᱟ ᱥᱮ ᱵᱟᱝ? ᱢᱮᱱᱠᱷᱟᱱ ᱢᱤᱫ ᱫᱷᱟᱣ ᱛᱮ ᱡᱷᱚᱛᱚ ᱜᱮᱢ ᱡᱚᱢᱟ, ᱟᱨ ᱫᱟᱠᱟ ᱡᱚᱢ ᱵᱟᱲᱟ ᱛᱟᱭᱱᱚᱢ ᱱᱟᱦᱟᱜ ᱯᱟᱱᱠᱷᱤᱞᱤ ᱠᱚ ᱮᱢᱟᱢᱟ, ᱟᱫᱚ ᱟᱞᱚᱢ ᱟᱛᱟᱝᱟ᱾ ᱛᱤᱱᱨᱮ ᱴᱟᱠᱟ ᱠᱚ ᱪᱩᱯᱩᱫ ᱟᱢᱟ, ᱩᱱᱨᱮ ᱚᱱᱟ ᱯᱟᱱᱠᱷᱤᱞᱤ ᱫᱚᱢ ᱟᱛᱟᱝᱟ᱾ ᱢᱟ ᱱᱚᱣᱟ ᱠᱚ ᱠᱟᱛᱷᱟ ᱫᱚ ᱫᱤᱥᱟᱹ ᱠᱟᱜ ᱟᱢ ᱟᱨ ᱚᱱᱠᱟ ᱠᱟᱹᱢᱤ ᱢᱮ, ᱛᱚᱵᱮᱭᱮᱱᱟ ᱨᱟᱡᱽ ᱦᱚᱯᱚᱱ ᱫᱚᱠᱚ ᱢᱮᱛᱟᱢᱟ᱾" ᱟᱫᱚ ᱛᱤᱥ ᱨᱮᱦᱚᱸ ᱚᱱᱠᱟᱱ ᱥᱤᱵᱤᱞ ᱩᱛᱩ ᱵᱟᱝ ᱡᱚᱢᱟᱜ ᱦᱮᱭᱟ ᱟᱫ ᱥᱤᱵᱤᱞ ᱩᱛᱩᱭ ᱧᱟᱢ ᱠᱮᱫ ᱠᱷᱟᱱ ᱠᱷᱩᱵ ᱡᱚᱢ ᱵᱟᱭ ᱡᱚᱢ ᱠᱮᱫᱟ᱾ ᱠᱷᱟᱱ ᱜᱮᱛᱚ ᱞᱟᱡ ᱵᱟᱹᱲᱤᱡ ᱮᱱᱛᱮ ᱧᱤᱫᱟᱹ ᱫᱚ ᱪᱤᱰᱤᱨ ᱠᱮᱫᱟ᱾ ᱠᱤᱪᱨᱤᱡ ᱠᱚ ᱥᱟᱱᱟᱢᱮ ᱛᱷᱚᱨᱚ ᱵᱚᱠᱚ ᱠᱮᱫᱟ᱾ ᱠᱷᱟᱱ ᱜᱮ ᱛᱚᱭᱳ ᱫᱚ ᱪᱤᱠᱟᱹᱛᱮ ᱪᱚᱭ ᱫᱤᱥᱟᱹ ᱠᱮᱫᱮ, ᱪᱤᱰᱤᱨ ᱠᱮᱫᱟᱭ ᱢᱮᱱᱛᱮ᱾ ᱟᱫᱚᱭ ᱢᱮᱱ ᱠᱮᱫᱟ, "ᱫᱷᱩᱨ ᱨᱮ, ᱱᱩᱭ ᱫᱚᱭ ᱞᱟᱡᱟᱣ ᱠᱤᱫᱤᱧᱟ᱾" ᱟᱨ ᱥᱮ ᱡᱷᱚᱛᱚ ᱦᱚᱲ ᱠᱚ ᱡᱟᱹᱯᱤᱫ ᱟᱠᱟᱫᱟ᱾ ᱠᱷᱟᱱ ᱜᱮ ᱛᱚᱭᱳ ᱫᱚ ᱚᱱᱟ ᱜᱮᱸᱫᱟᱜ ᱨᱮ ᱞᱟᱴᱷᱟᱣ ᱟᱠᱟᱱ ᱫᱚ ᱩᱱᱠᱩ ᱜᱤᱛᱤᱡ ᱦᱚᱲ ᱜᱮ ᱡᱚᱫ ᱤᱫᱤᱭᱟᱫ ᱠᱚᱣᱟ ᱯᱷᱤᱪᱟᱹ ᱯᱷᱤᱪᱟᱹ ᱛᱮ᱾ ᱟᱨ ᱩᱱᱤ ᱠᱚᱲᱟ ᱫᱚᱭ ᱩᱢ ᱦᱚᱪᱚ ᱠᱮᱫᱮᱭᱟ ᱟᱨ ᱡᱟᱞ ᱥᱟᱯᱷᱟ ᱠᱮᱫ ᱛᱟᱭᱟ᱾ ᱟᱨᱦᱚᱸ ᱠᱤᱱ ᱜᱤᱛᱤᱡ ᱮᱱᱟ᱾ ᱟᱫᱚ ᱥᱤᱢ ᱨᱟᱜ ᱠᱷᱟᱱ ᱜᱮ ᱩᱱᱤ ᱛᱚᱭᱳ ᱫᱚ ᱞᱟᱦᱟ ᱛᱮᱜᱮ ᱵᱮᱨᱮᱫ ᱦᱚᱫ ᱮᱱᱛᱮ ᱢᱮᱱᱫᱟ, "ᱚᱠᱟᱨᱮ ᱵᱟᱝ ᱢᱚᱭᱞᱟ ᱢᱚᱭᱞᱟ ᱜᱮ ᱥᱚ ᱠᱟᱱ?" ᱟᱫᱚ ᱡᱤ ᱵᱟᱲᱟ ᱠᱮᱫ ᱠᱷᱟᱱ ᱫᱚ ᱩᱱᱠᱩ ᱨᱟᱡᱽ ᱨᱮᱱ ᱯᱮᱲᱟ ᱜᱮ ᱢᱮᱛᱟ ᱠᱚ ᱠᱟᱱᱟ, "ᱟᱯᱮ ᱥᱮᱱ ᱜᱮ ᱥᱚ ᱠᱟᱱᱟ᱾" ᱟᱫᱚ ᱥᱮᱛᱟᱜ ᱠᱷᱟᱱ ᱜᱮᱠᱚ ᱧᱮᱞ ᱠᱮᱫ ᱫᱚ ᱩᱱᱠᱩᱣᱟᱜ ᱯᱷᱤᱪᱟᱹ ᱴᱷᱮᱱᱟᱜ ᱠᱤᱪᱨᱤᱡ ᱨᱮᱫᱚ ᱞᱟᱴᱠᱟᱣ ᱟᱠᱟᱱᱟ᱾ ᱠᱷᱟᱱ ᱜᱮ ᱛᱚᱭᱳ ᱫᱚ ᱨᱳᱦᱮᱫ ᱮ ᱯᱚᱨᱛᱚᱱ ᱠᱮᱫᱟ, "ᱤᱭᱟᱹ, ᱮᱸᱜᱟᱛᱮ ᱛᱤᱥ ᱨᱮ ᱩᱛᱩ ᱫᱟᱠᱟ ᱠᱚ ᱧᱮᱞ ᱟᱠᱟᱱᱟ, ᱥᱟᱞᱟᱥ ᱨᱮᱠᱚ ᱧᱟᱢᱟᱱ ᱠᱷᱟᱱ ᱡᱚᱢ ᱪᱤᱰᱤᱨ ᱮᱱᱟ᱾" ᱟᱫᱚ ᱮᱱᱮ ᱵᱚᱜᱮ ᱵᱟᱲᱟᱭᱮᱱᱟ᱾ ᱟᱹᱭᱩᱵ ᱠᱷᱟᱱ ᱜᱮ ᱵᱤᱫᱟᱹᱭ ᱦᱩᱭᱮᱱ ᱛᱮ ᱩᱱᱤ ᱛᱟᱱᱛᱤ ᱚᱲᱟᱜ ᱛᱮᱠᱚ ᱪᱟᱞᱟᱜ ᱠᱟᱱᱟ᱾ ᱟᱫᱚ ᱪᱟᱞᱟᱜ ᱪᱟᱞᱟᱜ ᱛᱮ ᱩᱱᱠᱩ ᱞᱩᱢᱛᱤ ᱵᱟᱨᱮᱛ ᱠᱚᱫᱚ ᱠᱚ ᱞᱟᱸᱜᱟᱭᱮᱱᱟ᱾ ᱟᱫᱚ ᱩᱱᱤ ᱛᱚᱭᱳ ᱠᱚ ᱢᱮᱛᱟᱭ ᱠᱟᱱᱟ, "ᱩᱠᱩᱨ ᱛᱤᱱ ᱥᱟᱺᱜᱤᱧ ᱨᱮ ᱨᱟᱡᱽ ᱚᱲᱟᱜ ᱫᱚᱵᱚᱱ ᱛᱤᱭᱳᱜ ᱮᱫᱟ?" ᱟᱫᱚᱭ ᱢᱮᱛᱟ ᱠᱚᱣᱟ, "ᱦᱟᱯᱮ, ᱟᱹᱣᱨᱤ ᱵᱚᱱ ᱛᱤᱭᱳᱜᱟ᱾" ᱟᱨᱦᱚᱸ ᱛᱷᱚᱲᱟ ᱥᱟᱺᱜᱤᱧ ᱠᱚ ᱪᱟᱞᱟᱣ ᱮᱱ ᱠᱷᱟᱱ ᱟᱨᱦᱚᱸ ᱠᱚ ᱠᱩᱞᱤᱭᱮᱫ ᱠᱟᱱᱟ, "ᱩᱠᱩᱨ ᱛᱤᱱ ᱨᱮᱵᱚᱱ ᱛᱤᱭᱳᱜ ᱮᱫ ᱠᱟᱱᱟ?" ᱟᱫᱚ ᱛᱟᱞᱮ ᱵᱟᱜᱟᱱ ᱧᱮᱞ ᱧᱟᱢ ᱠᱮᱫ ᱠᱷᱟᱱ ᱫᱚᱭ ᱩᱫᱩᱜ ᱟᱠᱚ ᱠᱟᱱᱟ, "ᱦᱟᱱᱮ ᱧᱮᱞ ᱯᱮ ᱛᱟᱞᱮ ᱵᱟᱜᱟᱱ, ᱚᱱᱟ ᱫᱚ ᱱᱩᱭ ᱨᱟᱡᱟᱣᱟᱜ ᱵᱟᱜᱟᱱ ᱠᱟᱱ ᱜᱮᱭᱟ᱾ ᱚᱱᱟ ᱵᱟᱜᱟᱱ ᱛᱟᱞᱟ ᱨᱮᱜᱮ ᱨᱟᱡᱟ ᱚᱲᱟᱜ ᱫᱚ ᱢᱮᱱᱟᱜᱼᱟ᱾ ᱫᱟᱞᱟᱱ ᱠᱚᱫᱚ ᱢᱟᱨᱮᱭᱮᱱ ᱛᱮ ᱦᱮᱸᱫᱮ ᱜᱮᱭᱟ, ᱚᱱᱟᱛᱮ ᱥᱟᱺᱜᱤᱧ ᱠᱷᱚᱱ ᱫᱚ ᱵᱟᱝ ᱧᱮᱞ ᱴᱷᱤᱠᱟᱹᱜᱼᱟ᱾" ᱟᱫᱚ ᱪᱟᱞᱟᱜ ᱪᱟᱞᱟᱜ ᱛᱮ ᱚᱱᱟ ᱛᱟᱞᱮ ᱵᱟᱜᱟᱱ ᱦᱚᱸᱠᱚ ᱛᱤᱭᱳᱜ ᱠᱮᱫᱟ᱾ ᱟᱫᱚ ᱚᱲᱟᱜ ᱜᱮ ᱵᱟᱠᱚ ᱧᱮᱞ ᱧᱟᱢᱮᱫ ᱠᱟᱱᱟ᱾ ᱟᱫᱚ ᱠᱚ ᱢᱮᱛᱟᱭ ᱠᱟᱱᱟ, "ᱩᱠᱩᱨ ᱚᱠᱟ ᱴᱷᱮᱱ ᱨᱟᱡᱽ ᱚᱲᱟᱜ ᱫᱚ?" ᱟᱫᱚ ᱚᱱᱟ ᱵᱟᱜᱟᱱ ᱵᱷᱤᱛᱨᱤ ᱨᱮᱜᱮ ᱩᱱᱤ ᱛᱟᱱᱛᱤᱠ ᱠᱚᱲᱟ ᱫᱚ ᱛᱟᱞᱮ ᱰᱷᱟᱹᱨᱟᱹᱜ ᱛᱮ ᱚᱲᱟᱜ ᱟᱠᱟᱫ ᱛᱟᱦᱮᱸ ᱠᱟᱱᱟ᱾ ᱚᱱᱟ ᱚᱲᱟᱜ ᱜᱮ ᱩᱫᱩᱜ ᱱᱟᱯᱚᱲᱟᱫ ᱠᱚᱣᱟᱭ᱾ ᱟᱫᱚ ᱚᱱᱟ ᱠᱩᱢᱵᱟᱹ ᱚᱲᱟᱜ ᱠᱚ ᱧᱮᱞ ᱠᱮᱫ ᱠᱷᱟᱱ ᱫᱚ ᱟᱹᱰᱤ ᱠᱚ ᱠᱷᱟᱭ ᱠᱟᱵᱲᱚᱭᱮᱱᱟ ᱟᱨ ᱠᱚ ᱢᱮᱯᱮᱱᱮᱱᱟ, "ᱫᱷᱩᱨ ᱨᱮ, ᱱᱩᱭ ᱛᱳᱭᱳ ᱫᱚ ᱟᱹᱰᱤ ᱵᱟᱹᱲᱤᱡ ᱮ ᱮᱲᱮ ᱠᱮᱫ ᱵᱚᱱ ᱫᱚ, ᱨᱮᱸᱜᱮᱡ ᱚᱲᱟᱜ ᱨᱮᱜᱮ ᱵᱟᱯᱞᱟ ᱦᱚᱪᱚ ᱠᱮᱫ ᱵᱚᱱᱟᱭ᱾ ᱯᱟᱹᱭᱞᱟᱹ ᱨᱮᱵᱚᱱ ᱵᱟᱰᱟᱭ ᱞᱮᱠᱷᱟᱱ ᱦᱩᱱᱟᱹᱝ ᱚᱦᱚᱵᱚᱱ ᱨᱮᱵᱮᱱ ᱠᱚᱜᱼᱟ᱾ ᱱᱤᱛᱚᱜ ᱫᱚ ᱪᱮᱫ ᱵᱚᱱ ᱪᱤᱠᱟᱹ ᱫᱟᱲᱮᱭᱟᱜᱼᱟ?" ᱟᱫᱚ ᱛᱳᱭᱳ ᱠᱚ ᱢᱮᱛᱟ ᱫᱮᱭᱟ, "ᱪᱮᱫᱟᱜ ᱱᱚᱝᱠᱟ ᱫᱚᱢ ᱮᱲᱮ ᱠᱮᱫ ᱞᱮᱭᱟ? ᱢᱮᱱ ᱠᱮᱫᱟᱢ ᱥᱚᱱᱟ ᱛᱷᱟᱹᱨᱤ ᱨᱮ ᱫᱟᱠᱟ ᱡᱚᱢᱟ ᱟᱨ ᱚᱱᱟ ᱥᱟᱠᱲᱤ ᱛᱷᱟᱹᱨᱤ ᱫᱚ ᱜᱤᱰᱤ ᱦᱚᱨᱟᱭᱟ᱾" ᱟᱫᱚ ᱛᱳᱭᱳᱭ ᱢᱮᱱ ᱠᱮᱫᱟ, "ᱚᱱᱠᱟ ᱢᱟ ᱵᱟᱝ ᱪᱚᱧ ᱢᱮᱱ ᱟᱠᱟᱫ, ᱤᱧ ᱫᱩᱧ ᱢᱮᱱᱮᱫᱼᱟ ᱥᱟᱠᱟᱢ ᱯᱟᱛᱲᱟ ᱨᱮ ᱡᱚᱢᱟ ᱟᱨ ᱚᱱᱟ ᱫᱚ ᱫᱤᱱ ᱜᱮ ᱜᱤᱰᱤ ᱦᱚᱨᱟᱭᱟ᱾ ᱤᱧ ᱫᱚ ᱱᱚᱝᱠᱟᱧ ᱞᱟᱹᱭ ᱠᱟᱫᱟ, ᱟᱫᱚ ᱯᱮ ᱠᱩᱥᱤᱭᱮᱱ ᱠᱷᱟᱱ ᱪᱮᱫ ᱤᱧ ᱢᱮᱱᱟ, ᱟᱫᱚ ᱮᱱᱤᱧ ᱵᱟᱯᱞᱟ ᱠᱟᱫ ᱯᱮᱭᱟ᱾" ᱠᱷᱟᱱ ᱜᱮᱠᱚ ᱢᱮᱱ ᱠᱮᱫᱟ, "ᱢᱟᱭᱟ ᱥᱟᱵᱮ ᱛᱮ ᱫᱟᱞᱮᱭᱟᱵᱚᱱ᱾" ᱟᱫᱚ ᱚᱱᱠᱟ ᱠᱚ ᱢᱮᱱᱮᱫ ᱠᱷᱟᱱ ᱜᱮ ᱩᱱᱤ ᱛᱳᱭᱳ ᱫᱚᱭ ᱫᱟᱹᱲ ᱠᱮᱫᱟ᱾ ᱟᱫᱚ ᱞᱩᱢᱛᱤ ᱵᱟᱨᱮᱛ ᱠᱚᱦᱚᱸ ᱮᱱ ᱦᱤᱞᱳᱜ ᱜᱮᱠᱚ ᱨᱩᱣᱟᱹᱲᱮᱱᱟ᱾ ᱩᱱᱤ ᱠᱩᱲᱤ ᱫᱚ ᱚᱸᱰᱮ ᱜᱮᱠᱚ ᱵᱟᱹᱜᱤ ᱦᱚᱴᱚ ᱟᱫᱮᱭᱟ᱾ ᱟᱨ ᱨᱩᱣᱟᱹᱲ ᱥᱮᱱ ᱠᱟᱛᱮ ᱱᱚᱣᱟ ᱠᱚ ᱡᱷᱚᱛᱚ ᱠᱟᱛᱷᱟ ᱨᱟᱡᱽ ᱟᱨ ᱨᱟᱱᱤ ᱠᱚ ᱞᱟᱹᱭᱟᱫ ᱠᱤᱱᱟ᱾ ᱠᱷᱟᱱ ᱜᱮ ᱩᱱᱠᱤᱱ ᱦᱚᱸ ᱟᱹᱰᱤ ᱠᱤᱱ ᱵᱷᱟᱵᱽᱱᱟᱭᱮᱱᱟ᱾ ᱟᱫᱚ ᱠᱤᱱ ᱢᱮᱱ ᱠᱮᱫᱟ, "ᱱᱤᱛᱚᱜ ᱫᱚ ᱪᱮᱫ ᱵᱚᱱ ᱪᱤᱠᱟᱹᱭᱟ? ᱪᱷᱟᱰᱟ ᱪᱷᱟᱰᱤ ᱦᱚᱸᱛᱚ ᱟᱵᱚ ᱨᱮᱫᱚ ᱪᱚᱞ ᱵᱟᱹᱱᱩᱜ ᱟᱱ᱾ ᱢᱟ ᱵᱚᱱ ᱟᱹᱜᱩ ᱢᱤᱫ ᱠᱤᱱ ᱛᱮ ᱱᱚᱰᱮ ᱜᱮᱵᱚᱱ ᱫᱚᱦᱚ ᱠᱤᱱᱟ᱾" ᱟᱫᱚ ᱠᱟᱦᱟᱲ ᱠᱚ ᱯᱟᱞᱠᱤ ᱠᱚ ᱧᱟᱢ ᱠᱮᱫ ᱛᱮ ᱟᱨ ᱵᱟᱨ ᱯᱮ ᱦᱚᱲ ᱠᱚ ᱠᱳᱞ ᱠᱮᱫ ᱠᱚᱛᱮ ᱟᱠᱚ ᱴᱷᱮᱱ ᱠᱚ ᱟᱹᱜᱩ ᱨᱩᱣᱟᱹᱲ ᱠᱮᱫ ᱠᱤᱱᱟ ᱟᱨ ᱟᱹᱥᱩᱞ ᱞᱟᱜᱟᱫ ᱛᱟᱨᱟ ᱱᱟᱠᱷᱟ ᱫᱤᱥᱚᱢ ᱠᱚ ᱮᱢᱟᱫ ᱠᱤᱱᱟ᱾ ᱟᱫᱚ ᱚᱱᱮ ᱚᱱᱠᱟᱛᱮ ᱩᱱᱤ ᱠᱚᱲᱟ ᱫᱚᱭ ᱵᱟᱹᱦᱩ ᱟᱫᱮᱭᱟ᱾ ᱟᱫᱚ ᱚᱱᱟ ᱠᱷᱤᱲᱟᱹ ᱠᱚᱦᱚᱸ ᱚᱠᱟᱭᱮᱱ ᱪᱚᱝ ᱴᱷᱤᱠᱟᱹᱱ ᱵᱟᱹᱱᱩᱜ ᱟᱱ᱾ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ᱾